ᱦᱮᱡ ᱟᱠᱟᱱᱟ ᱚᱸᱰᱮ ᱛᱚᱲᱟ ᱜᱟᱹᱰᱤ ᱦᱚᱨ ᱦᱚᱨ᱾ ᱥᱮᱛᱟᱜ ᱨᱮ ᱵᱮᱨᱮᱫ ᱛᱚᱨᱟ ᱠᱚ ᱵᱷᱮᱡᱟ ᱠᱟᱹᱫᱤᱧᱟ ᱠᱚ ᱫᱚ, ᱡᱮ ᱛᱩᱯᱩ ᱦᱚᱸ ᱵᱟᱹᱧ ᱛᱩᱯᱩ ᱟᱠᱟᱱᱟ᱾ ᱤᱧ ᱢᱟ ᱱᱚᱰᱮ ᱜᱤᱧ ᱦᱚᱨᱦᱚ ᱟᱠᱟᱫ ᱥᱮᱛᱟᱜ ᱠᱷᱚᱱᱟᱜ᱾ ᱱᱤᱛᱚᱜ 5ᱴᱟ ᱜᱟᱱ ᱵᱟᱡᱟᱜ ᱠᱟᱱᱟ ᱥᱮ 4ᱴᱟ, ᱵᱟᱝ, 5ᱴᱟ ᱜᱟᱱ ᱵᱟᱡᱟᱜ ᱠᱟᱱᱟ ᱯᱟᱞᱮᱱ᱾ ᱵᱮᱲᱟ ᱟᱹᱣᱨᱤ ᱦᱟᱹᱥᱩᱨᱚᱜᱼᱟᱭ, ᱟᱨ ᱵᱮᱲᱟᱭ ᱦᱟᱹᱥᱩᱨ ᱞᱮᱱᱟ ᱡᱮ ᱠᱤ ᱤᱧᱟᱹᱜ ᱪᱷᱩᱴᱤ ᱫᱚ᱾ ᱟᱨ ᱪᱮᱫ ᱤᱧ ᱢᱮᱱᱟ ᱵᱷᱟᱹᱭ, ᱟᱭᱳ ᱢᱟ ᱠᱟᱹᱢᱤ ᱥᱮᱱᱚᱜ ᱠᱟᱱᱟᱭ᱾ ᱞᱚᱜᱚᱱ ᱡᱚᱛᱟ ᱦᱚᱸ ᱵᱟᱹᱪᱩᱜ ᱟᱹᱱᱤᱡ᱾ ᱱᱚᱣᱟ ᱞᱚᱥᱚᱫ ᱨᱮᱫᱚ ᱚᱠᱚᱭ ᱡᱚᱛᱟᱜᱼᱟᱭ ᱵᱷᱟᱹᱭ? ᱟᱨ ᱟᱹᱰᱤ ᱯᱟᱣᱟᱨ ᱛᱤᱧ ᱥᱟᱢᱴᱟᱣ ᱟᱠᱟᱱᱟ ᱱᱚᱰᱮ, ᱞᱚᱥᱚᱫ ᱠᱚ ᱢᱮᱱᱟᱜᱼᱟ ᱟᱹᱱᱤᱡ, ᱚᱱᱟ ᱠᱷᱟᱹᱛᱤᱨ ᱛᱮ᱾ ᱟᱨ ᱱᱚᱜᱼᱚ ᱱᱚᱝᱠᱟ ᱠᱚ ᱡᱟᱞᱟ᱾ ᱵᱟᱹᱫᱽ ᱨᱮ ᱠᱟᱹᱢᱤ ᱡᱚᱠᱷᱟᱜ ᱛᱤᱥ ᱦᱚᱸ ᱵᱟᱹᱫᱽ ᱫᱟᱠᱟ ᱯᱮ ᱡᱚᱢ ᱟᱠᱟᱫᱼᱟ? ᱵᱟᱹᱫᱽ ᱫᱟᱠᱟ ᱫᱚ ᱵᱟᱝᱟ, ᱢᱚᱡᱽ ᱡᱮᱢᱛᱤ ᱚᱲᱟᱜ ᱠᱷᱚᱱᱟᱜ ᱜᱮᱠᱚ ᱟᱹᱜᱩ ᱠᱟᱜᱼᱟ ᱠᱚ, ᱵᱟᱹᱫᱽ ᱟᱲᱮ ᱨᱮ ᱫᱩᱲᱩᱵ ᱠᱟᱛᱮ ᱫᱟᱠᱟ ᱠᱚ ᱡᱚᱢᱟ᱾ ᱛᱤᱱᱟᱹᱜ ᱢᱚᱡᱽ ᱵᱩᱡᱷᱟᱹᱜᱼᱟ᱾ ᱚᱸᱰᱮ ᱯᱮ ᱡᱚᱢ ᱵᱤᱰᱟᱹᱣ ᱠᱟᱜᱼᱟ ᱯᱮ? ᱤᱧ ᱡᱚᱢ ᱜᱮᱞᱟ ᱠᱟᱜ ᱟᱹᱧ᱾ ᱟᱹᱰᱤ ᱢᱚᱡᱽ ᱵᱩᱡᱷᱟᱹᱜᱼᱟ᱾ ᱟᱫᱚ ᱤᱧ ᱪᱤᱱᱛᱟᱹᱭᱮᱫ ᱜᱤᱭᱟᱹᱧ, ᱵᱟᱠᱷᱟᱱ ᱫᱚ ᱜᱟᱯᱟ ᱠᱷᱚᱱᱟᱜ ᱫᱚ ᱱᱟᱦᱟᱜ ᱤᱧ ᱫᱚ ᱫᱟᱠᱟ ᱠᱚᱧ ᱟᱹᱜᱩ ᱛᱚᱨᱟᱭᱟ, ᱱᱚᱰᱮ ᱜᱤᱧ ᱡᱚᱢᱟ᱾ ᱚᱲᱟᱜ ᱨᱤᱧ ᱡᱚᱢᱮᱫ ᱠᱷᱟᱱ ᱢᱟ ᱠᱟᱹᱴᱤᱡ ᱠᱟᱹᱴᱤᱡ ᱤᱧ ᱡᱚᱢᱮᱫᱼᱟ, ᱯᱟᱞᱮ ᱱᱚᱰᱮ ᱫᱚ ᱰᱷᱮᱨ ᱫᱷᱟᱨᱟ ᱧᱚᱜ ᱤᱧ ᱡᱚᱢ ᱫᱟᱲᱮᱭᱟᱜᱼᱟ᱾ ᱟᱨᱚ ᱥᱤᱠᱲᱤᱡ ᱫᱚ ᱪᱤᱠᱟᱹᱜ ᱠᱟᱱᱟᱭ ᱛᱟᱨ, ᱰᱤᱥᱴᱟᱵ ᱜᱚᱫᱤᱧ ᱠᱟᱱᱟᱭ᱾ ᱟᱨ ᱠᱟᱴᱠᱚᱢᱤᱧ ᱥᱟᱵ ᱟᱠᱟᱫ ᱠᱚᱣᱟ ᱯᱩᱱᱭᱟᱹ, ᱦᱤᱥᱟᱹᱵ ᱦᱤᱥᱟᱹᱵ ᱛᱮ ᱯᱩᱱᱭᱟᱹ᱾ ᱱᱚᱜᱼᱚ ᱱᱚᱰᱮ ᱜᱮᱠᱚ, ᱚᱱᱟ ᱦᱟᱱᱮ ᱱᱟᱹᱞᱤ ᱧᱮᱞᱚᱜ ᱠᱟᱱ ᱫᱚ, ᱚᱸᱰᱮ ᱜᱮ ᱟᱹᱰᱤ ᱥᱚᱠᱛᱚ ᱜᱮ ᱟᱹᱰᱤ ᱢᱚᱡᱽ ᱦᱩᱭᱩᱜ ᱠᱟᱱᱟ, ᱦᱳᱭ ᱥᱮ᱾ ᱦᱟᱱᱛᱮ ᱱᱟᱛᱮᱧ ᱠᱚᱭᱚᱜ ᱵᱟᱲᱟᱭᱟ, ᱟᱫᱷᱚ ᱜᱷᱚᱱᱴᱟ ᱯᱚᱨᱮ ᱱᱚᱰᱮᱧ ᱠᱚᱭᱚᱜᱟ, ᱠᱟᱴᱠᱚᱢ ᱚᱰᱚᱠ ᱠᱚᱜᱼᱟ ᱢᱤᱫᱴᱮᱱ᱾ ᱤᱧ ᱥᱟᱵ ᱟᱹᱜᱩᱭᱟᱹᱧ, ᱡᱚᱨᱤ ᱨᱤᱧ ᱫᱚᱦᱚ ᱠᱟᱭᱟ᱾ ᱟᱫᱚ ᱚᱱᱠᱟ ᱜᱮ ᱦᱤᱡᱩᱜ ᱟᱠᱚ, ᱰᱟᱹᱝᱨᱤ ᱜᱩᱯᱤ ᱠᱚᱠᱚ ᱦᱤᱡᱩᱜ ᱠᱟᱱᱟ, ᱩᱱᱠᱩ ᱠᱚ ᱥᱟᱞᱟᱜ ᱤᱧ ᱜᱚᱞᱯᱚ ᱵᱟᱲᱟᱭᱟ᱾ ᱟᱨᱦᱚᱸ ᱟᱫᱷᱚ ᱜᱷᱚᱱᱴᱟ ᱪᱷᱟᱹᱰᱤ ᱠᱟᱛᱮ ᱚᱸᱰᱮ ᱜᱤᱧ ᱠᱚᱭᱚᱜᱟ, ᱟᱨᱦᱚᱸ ᱚᱸᱰᱮ ᱢᱤᱫᱴᱮᱱ ᱛᱤᱸᱜᱩ ᱠᱚᱜᱼᱟᱭ᱾ ᱵᱟᱝ ᱫᱚ ᱵᱷᱟᱹᱵᱤ ᱤᱧ ᱩᱱᱠᱩ ᱡᱟᱦᱟᱸ ᱢᱟᱲᱟᱝ ᱛᱮ ᱢᱤᱢᱤᱫᱴᱟᱝ ᱟᱹᱜᱩ ᱠᱟᱛᱮ ᱡᱚᱨᱤ ᱨᱮ ᱵᱟᱹᱧ ᱫᱚᱦᱚᱭᱮᱫ ᱠᱚ ᱛᱟᱦᱮᱸᱫ, ᱯᱟᱞᱮ ᱩᱱᱠᱩ ᱯᱟᱱᱛᱮ ᱜᱮ ᱪᱚ ᱟᱨᱦᱚᱸ ᱠᱚ ᱦᱤᱡᱩᱜ ᱠᱟᱱ ᱛᱟᱦᱮᱸᱫ᱾ ᱩᱱᱠᱩ ᱚᱰᱚᱠ ᱠᱟᱛᱮ ᱟᱨᱦᱚᱸ ᱚᱸᱰᱮ ᱜᱮᱠᱚ ᱫᱩᱲᱩᱵ ᱠᱚᱜᱼᱟ᱾ ᱢᱟᱱᱮ ᱵᱟᱹᱧ ᱧᱮᱞ ᱠᱚᱣᱟ, ᱱᱚᱜᱼᱚ ᱱᱚᱝᱠᱟ ᱛᱮᱜᱮ ᱫᱟᱜ ᱢᱟ ᱞᱤᱸᱡᱤᱱ ᱠᱟᱱᱟ, ᱱᱚᱜᱼᱚ ᱱᱚᱝᱠᱟ ᱛᱮ ᱞᱤᱸᱡᱤᱱ ᱠᱟᱱᱟ, ᱠᱤᱱᱛᱩ ᱱᱚᱝᱠᱟ ᱛᱮᱫᱚ ᱵᱟᱠᱚ ᱥᱮᱱᱚᱜ ᱠᱚ᱾ ᱴᱷᱟᱹᱣᱠᱟᱹ ᱚᱠᱟ ᱡᱟᱭᱜᱟ ᱨᱮ ᱤᱧ, ᱢᱟᱱᱮ ᱚᱠᱟ ᱡᱟᱭᱜᱟ ᱠᱷᱚᱱᱟᱜ ᱤᱧ ᱥᱟᱵ ᱟᱹᱜᱩᱭᱮᱫ ᱠᱚᱣᱟᱧ, ᱚᱱᱟ ᱡᱟᱭᱜᱟ ᱨᱮᱜᱮ ᱠᱚ ᱛᱤᱸᱜᱩ ᱠᱚᱜ ᱠᱟᱱᱟ᱾ ᱛᱤᱱᱟᱹᱜ ᱜᱷᱚᱱᱴᱟ ᱠᱮᱜᱼᱟᱢ? ᱦᱳᱭ᱾ ᱤᱧ ᱫᱚ 6 ᱜᱷᱚᱱᱴᱟ᱾ ᱵᱟᱯᱯᱟ, ᱩᱱᱟᱹᱜ ᱰᱷᱮᱨᱮᱢ ᱫᱟᱢ ᱜᱚᱫ ᱮᱱᱟ ᱵᱟ? ᱦᱳᱭ᱾ ᱫᱟᱜ ᱫᱚ ᱚᱠᱟᱨᱮ ᱧᱟᱢ ᱠᱮᱫ ᱯᱮᱭᱟ? ᱫᱟᱜ ᱫᱚ ᱯᱟᱨᱟ ᱵᱟᱹᱫᱽ ᱠᱷᱚᱱ ᱜᱮ, ᱫᱟᱜ ᱫᱟᱜ ᱛᱮᱜᱮᱧ ᱦᱮᱡ ᱮᱱᱟ᱾ ᱵᱟᱯᱮ ᱩᱢᱩᱞ ᱟᱠᱟᱱᱟ? ᱵᱟᱝᱟ, ᱦᱟᱹᱱᱠᱩ ᱢᱟᱹᱴᱷᱤᱭᱟᱹ ᱵᱷᱟᱸᱜᱟ ᱨᱮᱱ ᱪᱮᱫ ᱠᱚ ᱦᱮᱡ ᱟᱠᱟᱱᱟ, ᱩᱱᱠᱩ ᱥᱟᱞᱟᱜ ᱤᱧ ᱠᱟᱹᱢᱤ ᱠᱮᱫᱼᱟ᱾ ᱟᱫᱚ ᱤᱧ ᱫᱚ ᱦᱩᱭᱮᱱ ᱛᱤᱧᱟ ᱠᱚ ᱢᱤᱛᱟᱹᱧ ᱠᱟᱱᱟ, "ᱫᱩ ᱟᱢ ᱫᱚ ᱪᱟᱞᱟᱜ ᱢᱮ᱾" ᱟᱠᱚ ᱫᱚᱠᱚ ᱠᱟᱹᱢᱤ ᱠᱟᱱ ᱜᱮᱭᱟ? ᱦᱳᱭ, ᱟᱠᱚ ᱫᱚ 4ᱴᱟ 3 ᱨᱮᱠᱚ ᱵᱮᱨᱮᱫᱼᱟ, ᱤᱧ ᱫᱚ 3ᱴᱟ᱾ ᱞᱮᱠᱟ ᱛᱤᱱᱟᱹᱜ ᱨᱮᱠᱚ ᱵᱮᱨᱮᱫ ᱠᱤᱫᱤᱧᱟ᱾ ᱦᱳᱭ ᱛᱚ᱾ ᱛᱩᱯᱩᱱ ᱢᱮ᱾ ᱯᱩᱨᱟᱹ ᱡᱳᱨᱥᱳᱨ ᱫᱟᱜᱮᱫ ᱛᱟᱵᱚᱱᱟᱭ ᱡᱷᱤᱴᱤᱠ ᱡᱷᱤᱴᱤᱠ᱾ ᱟᱢᱜᱤᱧ ᱦᱚᱦᱚᱣᱟᱢ ᱠᱟᱱᱟ᱾ ᱟᱢ ᱫᱚ ᱛᱩᱯᱩ ᱯᱷᱩᱨᱪᱟᱹ? ᱟᱬᱜᱟᱛ ᱨᱮ ᱵᱟ? ᱪᱷᱤᱸᱰᱟᱹᱣ ᱠᱟᱜ ᱠᱟᱛᱷᱟ᱾ ᱤᱧ ᱦᱚᱸ ᱱᱤᱛᱚᱜ ᱤᱧ ᱚᱰᱚᱠ ᱦᱤᱡᱩᱜ ᱠᱟᱱᱟ, ᱛᱚᱲᱟ ᱜᱟᱹᱰᱤ ᱠᱷᱚᱡ ᱤᱧ ᱨᱟᱠᱟᱵ ᱦᱤᱡᱩᱜ ᱠᱟᱱᱟ᱾ ᱩᱛᱟᱹᱨ ᱜᱚᱫᱮᱜ ᱢᱮ, ᱩᱱᱟᱹᱜ ᱦᱚᱨᱚᱵᱚᱨᱚ ᱠᱟᱱᱟ᱾ ᱟᱫᱚ ᱦᱟᱛᱚᱢ ᱛᱟᱠᱚ ᱠᱚ ᱦᱮᱡ ᱮᱱᱟ? ᱚᱠᱟ ᱠᱷᱚᱱ? ᱠᱩᱛᱤ ᱠᱚ ᱢᱟᱜᱮᱫ ᱫᱚ᱾ ᱦᱚᱸ, ᱦᱮᱡ ᱮᱱᱟ ᱠᱚ᱾ ᱚᱲᱟᱜ ᱨᱮ ᱵᱚᱨᱛᱚᱢᱟᱱ ᱫᱚᱠᱚ ᱡᱚᱜ ᱵᱟᱲᱟᱭᱮᱫᱼᱟ᱾ ᱦᱮᱸ ᱪᱚ᱾ ᱟᱢ ᱥᱠᱩᱞᱮᱢ ᱪᱟᱞᱟᱣ ᱞᱮᱱ ᱫᱚ? ᱦᱮᱸ᱾ ᱟᱯᱮ ᱠᱮᱢᱨᱟ ᱛᱟᱨᱟ ᱧᱚᱜ ᱠᱟᱛᱮ᱾ ᱴᱟᱴᱟ, ᱵᱟᱭ ᱵᱟᱭ᱾ ᱮᱱᱟᱝ ᱜᱮᱥᱮ ᱫᱤᱱ ᱚᱠᱛᱚ ᱢᱟ ᱵᱟᱨᱦᱮ ᱨᱤᱧ ᱛᱟᱦᱮᱸ ᱠᱟᱱᱟ, ᱵᱟᱹᱫᱽ ᱨᱮ᱾ ᱛᱩᱯᱩ ᱩᱢ ᱯᱷᱩᱨᱪᱟᱹ ᱵᱟᱲᱟ ᱠᱟᱛᱮ ᱱᱤᱛᱚᱜ ᱫᱚ ᱠᱟᱹᱴᱤᱡ ᱯᱷᱩᱨᱪᱟᱹ ᱵᱟᱲᱟ ᱜᱚᱫ ᱟᱠᱟᱱ ᱛᱟᱵᱚᱱᱟᱹᱧ ᱪᱷᱚᱲᱮ ᱢᱚᱲᱮ᱾ ᱟᱨ ᱯᱚᱱᱭᱟ ᱠᱟᱴᱠᱚᱢ ᱡᱩᱧ ᱟᱹᱜᱩ ᱟᱠᱟᱫ ᱠᱚᱣᱟ, ᱩᱱᱠᱩ ᱜᱮ ᱨᱟᱯᱟᱜ ᱠᱟᱛᱮ ᱩᱱᱠᱩ ᱥᱟᱞᱟᱜ ᱫᱟᱠᱟ ᱡᱚᱢ ᱦᱩᱭᱩᱜᱼᱟ᱾ ᱟᱨ ᱤᱱᱟᱹ ᱯᱚᱨᱮ ᱫᱚᱵᱚᱱ ᱡᱟᱹᱯᱤᱫᱟᱵᱚᱱ ᱦᱟᱸᱜ᱾ ᱥᱤᱠᱲᱤᱡ ᱠᱚ ᱜᱮᱜᱮᱨ ᱠᱟᱱᱟ ᱱᱤᱛᱚᱜ ᱦᱚᱸ, ᱱᱚᱜᱼᱚ ᱱᱚᱰᱮ ᱠᱚ ᱜᱮᱨ ᱠᱤᱫᱤᱧᱟ ᱠᱚ᱾ ᱱᱚᱰᱮ, ᱚᱱᱮ, ᱚᱱᱮ ᱪᱮᱫ ᱞᱮᱠᱟ ᱠᱚ ᱯᱷᱚᱠᱟ ᱪᱟᱵᱟ ᱠᱤᱫᱤᱧᱟ ᱠᱚ᱾ ᱫᱚᱢᱮ ᱠᱚ ᱜᱮᱜᱮᱨ ᱠᱟᱱᱟ᱾ ᱟᱨ ᱱᱤᱛᱚᱜᱟᱜ ᱥᱤᱱ ᱧᱮᱞ ᱯᱮ, ᱥᱮᱨᱢᱟ ᱪᱮᱫ ᱞᱮᱠᱟ ᱧᱮᱞᱚᱜ ᱠᱟᱱᱟ, ᱯᱩᱨᱟᱹ ᱵᱞᱩ ᱵᱞᱩ᱾ ᱢᱚᱥᱟᱨᱤᱧ ᱴᱟᱸᱜᱟᱣ ᱡᱚᱝᱟ ᱟᱨ ᱚᱱᱟ ᱵᱷᱤᱛᱨᱤ ᱨᱤᱧ ᱵᱚᱞᱚ ᱵᱟᱭ ᱠᱚᱜᱼᱟ᱾ ᱟᱹᱰᱤ ᱵᱟᱝ ᱴᱷᱤᱠ ᱵᱚᱭᱦᱟ, ᱩᱱᱟᱹᱜ ᱰᱷᱮᱨ ᱥᱤᱠᱲᱤᱡ ᱱᱚᱛᱮ ᱨᱮ ᱢᱮᱱᱟᱜ ᱠᱚᱣᱟ, ᱢᱟᱱᱮ ᱥᱤᱠᱲᱤᱡ ᱠᱚ ᱜᱮᱨ ᱞᱮᱠᱷᱟᱱ ᱫᱚ ᱪᱮᱫ ᱢᱮᱞᱮᱨᱤᱭᱟ ᱠᱚᱜᱮ ᱧᱟᱢ ᱩᱛᱟᱹᱨᱟ᱾ ᱢᱟ ᱛᱚᱵᱮ ᱵᱷᱤᱰᱤᱭᱳ ᱫᱚ ᱤᱱᱟᱹᱜ ᱜᱮᱵᱚᱱ ᱵᱮᱱᱟᱣᱟ, ᱫᱚᱢᱮ ᱥᱤᱠᱲᱤᱡ ᱠᱚ ᱜᱮᱜᱮᱨ ᱠᱟᱱᱟ᱾ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱫᱚᱦᱚᱭᱮᱫᱼᱟ᱾ ᱦᱳᱭ, ᱧᱟᱯᱟᱢ ᱟᱵᱚᱱ ᱦᱟᱸᱜ ᱟᱨᱦᱚᱸ ᱜᱟᱯᱟ ᱱᱟᱣᱟ ᱵᱷᱤᱰᱤᱭᱳ ᱨᱮ᱾ ᱤᱱᱟᱹᱜ ᱫᱷᱟᱹᱵᱤᱡ ᱤᱡᱟᱡᱚᱛ ᱤᱢᱟᱹᱧ ᱯᱮ, ᱪᱟᱞᱟᱜ ᱤᱧ᱾ ᱤᱱᱟᱹᱜ ᱫᱷᱟᱹᱵᱤᱡ ᱛᱟᱺᱜᱤ ᱛᱟᱲᱟᱜ ᱨᱮ ᱛᱟᱦᱮᱸ ᱠᱚᱜ ᱯᱮ ᱟᱨ ᱢᱤᱫᱴᱟᱝ ᱵᱷᱤᱰᱤᱭᱳ ᱨᱮ ᱧᱟᱯᱟᱢ ᱞᱟᱹᱜᱤᱫ ᱛᱮᱜᱮ᱾ ᱢᱟ ᱛᱚᱵᱮ ᱜᱟᱛᱮ ᱠᱚ ᱥᱟᱱᱟᱢ ᱠᱚᱜᱮ ᱟᱨ ᱫᱚᱦᱲᱟ ᱥᱟᱹᱜᱩᱱ ᱡᱚᱦᱟᱨ ᱤᱧ ᱯᱟᱦᱴᱟ ᱠᱷᱚᱱᱟᱜ᱾ ᱵᱟᱭ᱾